ᱢᱤᱫᱴᱮᱱ ᱫᱚ ᱯᱚᱥᱪᱤᱢ ᱵᱟᱝᱞᱟ ᱨᱮᱱᱟᱜ 3 ᱱᱚᱢᱵᱚᱨ ᱮᱥᱮᱠᱟ ᱠᱟᱱᱟ᱾ ᱱᱚᱣᱟ ᱨᱤᱱᱤᱡ ᱵᱮᱱᱟᱣᱤᱡ ᱟᱹᱜᱩᱣᱟᱹᱱ ᱫᱚ ᱵᱳᱭᱫᱚᱱᱟᱛᱷ ᱢᱟᱱᱰᱤ ᱜᱮ᱾ ᱠᱷᱚᱲᱚᱜᱽᱯᱩᱨ ᱪᱟᱸᱜᱟ ᱥᱮᱢᱞᱮᱫ ᱡᱟᱦᱟᱸ ᱩᱱᱤᱭᱟᱜ ᱛᱟᱹᱨᱤ ᱨᱮ ᱛᱮᱦᱮᱧ ᱵᱚᱱ ᱫᱩᱲᱩᱵ ᱟᱠᱟᱱ ᱫᱚ, ᱚᱱᱟ ᱪᱟᱸᱜᱟ ᱥᱮᱢᱞᱮᱫ ᱫᱚ ᱱᱩᱠᱤᱱ ᱜᱚᱢᱠᱮ ᱜᱮᱠᱤᱱ ᱵᱮᱨᱮᱫ ᱟᱠᱟᱫᱼᱟ᱾ ᱞᱚᱴᱟ ᱫᱟᱜ ᱛᱮᱠᱚ ᱟᱛᱟᱝ ᱫᱟᱨᱟᱢ ᱠᱮᱫᱮ ᱛᱟᱵᱚᱱᱟ᱾ ᱟᱪᱪᱷᱟ, ᱚᱱᱟ ᱴᱟᱣᱟᱞ ᱠᱚ ᱟᱨ ᱢᱳᱢᱮᱱᱴᱳ ᱠᱚ ᱞᱚᱜᱚᱱ ᱟᱹᱜᱩᱭ ᱯᱮ᱾ ᱫᱮᱡ ᱥᱚᱨᱚᱜ ᱟᱭ ᱯᱮ, ᱠᱷᱮᱞᱟ ᱫᱟ᱾ ᱜᱮᱢ ᱫᱟᱲᱮᱭᱟᱜᱼᱟ, ᱤᱱᱠᱟᱹ ᱜᱮ ᱨᱚᱲ ᱢᱮ, ᱡᱳᱨ ᱫᱚ ᱟᱞᱚᱢ ᱦᱟᱛᱟᱣᱟ, ᱦᱮᱸ? ᱴᱷᱤᱠ᱾ ᱢᱟᱱᱚᱛᱟᱱ ᱥᱟᱶᱛᱟ ᱫᱩᱞᱟᱹᱲᱤᱭᱟᱹ ᱟᱨ ᱟᱵᱚᱣᱟᱜ ᱯᱟᱹᱨᱥᱤ ᱫᱩᱞᱟᱹᱲᱤᱭᱟᱹ ᱢᱟᱱᱚᱛᱟᱱ ᱠᱚ ᱦᱮᱡ ᱥᱮᱴᱮᱨ ᱟᱠᱟᱱ, ᱟᱹᱰᱤ ᱟᱢᱫᱟ ᱜᱮᱯᱮ ᱦᱮᱡ ᱟᱠᱟᱱᱟ᱾ ᱢᱟᱨᱮ ᱦᱚᱲ ᱠᱚᱦᱚᱸᱧ ᱧᱮᱞᱮᱫ ᱯᱮᱭᱟ ᱟᱨ ᱯᱮ ᱢᱮᱥᱟ ᱟᱠᱟᱱ ᱜᱮᱪᱚ, ᱵᱟᱹᱧ ᱴᱷᱟᱹᱣᱠᱟᱹ ᱫᱟᱲᱮᱭᱟᱯᱮ ᱠᱟᱱᱟ᱾ ᱦᱚᱲᱢᱚ ᱠᱚ ᱞᱟᱸᱜᱟ ᱜᱚᱫ ᱟᱠᱟᱱ ᱛᱤᱧᱟᱹ, ᱱᱚᱜᱼᱚᱭ 2-3 ᱥᱮᱨᱢᱟ ᱨᱟᱱ ᱢᱩᱨᱜᱟᱹᱱ ᱪᱟᱞᱟᱜ ᱠᱟᱱᱟ᱾ ᱵᱮᱥᱤ ᱜᱷᱟᱹᱲᱤᱡ ᱫᱚ ᱱᱟᱦᱟᱜ ᱵᱟᱹᱧ ᱨᱚᱲ ᱫᱟᱲᱮᱭᱟᱜᱼᱟ᱾ ᱱᱮᱜᱼᱮ ᱤᱧᱟᱹᱜ ᱡᱤᱣᱤ ᱫᱚ ᱯᱟᱹᱨᱥᱤ ᱪᱮᱛᱟᱱ ᱨᱮᱜᱮ ᱢᱮᱱᱟᱜᱼᱟ᱾ ᱱᱚᱜᱼᱚᱭ ᱡᱮ ᱩᱱᱟᱹᱜ ᱯᱟᱹᱨᱥᱤ ᱫᱩᱞᱟᱹᱲᱤᱭᱟᱹ ᱯᱮ ᱦᱮᱡ ᱥᱮᱴᱮᱨ ᱟᱠᱟᱱ ᱫᱚ, ᱱᱚᱣᱟ ᱜᱮ ᱤᱧᱟᱹᱜ ᱢᱟᱨᱟᱝ ᱡᱤᱣᱤ ᱫᱚ᱾ ᱟᱸᱥᱤᱧ ᱫᱚᱦᱚᱭᱟ ᱟᱵᱚᱣᱟᱜ ᱱᱚᱣᱟ ᱯᱟᱹᱨᱥᱤ ᱵᱟᱵᱚᱱ ᱜᱚᱡ ᱦᱚᱪᱚᱣᱟᱜᱼᱟ᱾ ᱟᱹᱰᱤ ᱟᱢᱫᱟ ᱯᱟᱹᱨᱥᱤ ᱫᱷᱟᱹᱨᱛᱤ ᱫᱷᱩᱲᱤ ᱠᱷᱚᱱ ᱢᱟᱞᱚᱴ ᱟᱠᱟᱱᱟ, ᱠᱷᱚᱵᱚᱨ ᱠᱟᱜᱚᱡᱽ ᱠᱚᱨᱮ ᱯᱮ ᱯᱟᱲᱦᱟᱣ ᱵᱟᱲᱟ ᱟᱠᱟᱫ ᱜᱮᱭᱟ᱾ ᱢᱮᱱᱠᱷᱟᱱ ᱱᱚᱜᱼᱚᱭ ᱱᱤᱛᱚᱜ ᱟᱵᱚ ᱠᱷᱚᱲᱚᱜᱽᱯᱩᱨ ᱫᱟᱨᱣᱟᱜ ᱨᱮ ᱱᱚᱜᱼᱚᱭ ᱵᱟᱹᱞᱤᱯᱚᱠ ᱨᱮ ᱱᱩᱠᱤᱱ ᱤᱧ ᱴᱷᱟᱹᱣᱠᱟᱹᱭᱮᱫ ᱠᱤᱱ ᱜᱮᱭᱟ, ᱱᱚᱭᱚᱱ ᱵᱟᱹᱵᱩ᱾ ᱟᱨ ᱥᱟᱭᱠᱮᱞ ᱛᱮ ᱩᱱᱠᱤᱱ ᱴᱷᱮᱱ ᱫᱚᱞᱤᱧ ᱥᱮᱱ ᱵᱟᱲᱟ ᱟᱠᱟᱱᱟ᱾ ᱟᱨ ᱦᱟᱱᱛᱮ ᱚᱠᱚᱭ ᱠᱚᱪᱚ ᱠᱚ ᱦᱮᱡ ᱵᱟᱲᱟ ᱟᱠᱟᱱ ᱡᱷᱟᱲᱜᱨᱟᱢ ᱥᱮᱫ ᱠᱷᱚᱱ ᱦᱚᱸ ᱦᱮᱡ ᱟᱠᱟᱱ ᱜᱮᱭᱟ ᱠᱚ ᱯᱟᱞᱮᱱ᱾ ᱱᱤᱛᱚᱜ ᱫᱚ ᱥᱟᱶ ᱥᱟᱶᱛᱮ ᱩᱨᱩᱢ ᱦᱚᱸ ᱵᱟᱹᱧ ᱩᱨᱩᱢ ᱫᱟᱲᱮᱭᱟᱯᱮ ᱠᱟᱱᱟ᱾ ᱤᱠᱟᱹ ᱠᱟᱹᱧ ᱟᱯᱮ᱾ ᱢᱟᱱᱚᱛᱟᱱ ᱠᱚ ᱵᱟᱠᱷᱨᱟ ᱫᱚ ᱤᱱᱟᱹᱜᱮ᱾ ᱱᱤᱛᱚᱜ ᱫᱚ ᱫᱩᱞᱟᱹᱲᱤᱭᱟᱹ ᱪᱮᱫᱮᱛᱤᱭᱟᱹ ᱠᱚ, ᱡᱟᱦᱟᱸᱭ ᱠᱚ ᱱᱚᱣᱟ ᱨᱮ ᱯᱮ ᱪᱮᱫᱚᱜ ᱞᱟᱹᱜᱤᱫ ᱯᱮ ᱥᱟᱵ ᱮᱱ ᱛᱟᱵᱚᱱᱟ, ᱩᱱᱠᱩ ᱫᱚ ᱥᱟᱵ ᱩᱨᱤᱡ ᱠᱟᱛᱮ ᱜᱮ ᱱᱚᱣᱟ ᱠᱷᱚᱱ ᱟᱹᱰᱤ ᱞᱟᱦᱟ ᱜᱟᱱᱚᱜᱼᱟ, ᱚᱱᱟ ᱯᱟᱹᱛᱭᱟᱹᱣ ᱫᱚᱦᱚ ᱞᱟᱹᱜᱤᱫ ᱤᱧ ᱱᱮᱦᱚᱨ ᱟᱯᱮ ᱠᱟᱱᱟ᱾ ᱪᱮᱫ ᱞᱮᱠᱟᱛᱮ ᱤᱧᱟᱹᱜ ᱡᱤᱣᱤ ᱠᱚᱨᱮ ᱦᱮᱡ ᱟᱠᱟᱱᱟ, ᱚᱱᱟ ᱞᱮᱠᱟᱛᱮ᱾ ᱤᱱᱟᱹ ᱵᱷᱤᱛᱤᱨ ᱨᱮᱜᱮ ᱤᱱᱟᱹ ᱵᱷᱤᱛᱨᱤ ᱨᱮᱜᱮ ᱦᱩᱰᱤᱧ ᱦᱚᱯᱚᱱᱤᱧ ᱜᱚᱴᱟ ᱜᱤᱧ ᱟᱥᱮᱱ ᱞᱮᱫᱮᱭᱟ, ᱩᱱᱤ ᱫᱚ ᱟᱹᱞᱤᱧ ᱦᱩᱰᱤᱧ ᱨᱮᱜᱮ ᱞᱮ ᱵᱚᱸᱜᱟ ᱛᱟᱞᱟ ᱦᱚᱪᱚ ᱠᱮᱫᱮᱭᱟ᱾ 8 ᱠᱞᱟᱥ ᱨᱮ ᱯᱟᱲᱦᱟᱜ ᱠᱟᱱ ᱚᱠᱛᱚ ᱨᱮᱜᱮ ᱚᱠᱟ ᱞᱮᱠᱟ ᱨᱮᱪᱚ ᱨᱟᱱ ᱢᱩᱨᱜᱟᱹᱱ ᱛᱮᱜᱮ ᱵᱟᱹᱜᱤᱭᱟᱫ ᱞᱮᱭᱟᱭ᱾ ᱩᱱᱤᱭᱟᱜ ᱠᱟᱛᱷᱟ ᱫᱚ ᱠᱟᱹᱴᱤᱡ ᱤᱧ ᱚᱞ ᱠᱟᱣᱫᱟ, ᱥᱟᱶᱛᱟ ᱟᱨ ᱥᱮᱪᱮᱫ ᱟᱦᱞᱟ ᱮᱛᱚᱦᱚᱵ ᱥᱮᱫ ᱨᱮ ᱢᱮᱱᱟᱜᱼᱟ᱾ ᱨᱚᱱᱚ ᱠᱤᱥᱳᱨ ᱢᱟᱱᱰᱤ᱾ ᱟᱡ ᱠᱩᱢᱟᱹᱝ ᱜᱮᱞᱮ ᱧᱩᱢ ᱞᱮᱫᱮᱭᱟ ᱩᱱᱤ ᱫᱚ᱾ ᱚᱠᱚᱭ ᱟᱡ ᱠᱩᱢᱟᱹᱝ ᱫᱚ ᱟᱹᱞᱤᱧᱤᱡ ᱫᱚᱭ ᱢᱟᱨᱟᱝ ᱨᱮ ᱢᱮᱱᱟᱭ ᱜᱮᱭᱟ᱾ ᱟᱞᱮ ᱯᱮ ᱵᱚᱭᱦᱟ ᱨᱮᱱ ᱢᱟᱨᱟᱝ ᱫᱟᱫᱟ ᱟᱨ ᱛᱟᱞᱟ ᱫᱟᱫᱟ ᱩᱱᱠᱤᱱ ᱠᱤᱱ ᱵᱟᱹᱜᱤᱭᱟᱫ ᱞᱤᱧᱟ᱾ ᱩᱱᱠᱩ ᱠᱚᱧ ᱩᱭᱦᱟᱹᱨ ᱞᱮᱠᱚ ᱠᱷᱟᱱ ᱧᱤᱫᱟᱹ ᱵᱮᱲᱟ ᱢᱮᱫ ᱫᱚ ᱵᱟᱝ ᱡᱟᱹᱯᱤᱫᱚᱜ ᱛᱤᱧᱟ᱾ ᱚᱱᱮ ᱵᱟᱵᱮᱨ ᱵᱩᱲᱦᱩ ᱞᱟᱲᱟᱭ ᱞᱮᱠᱟ ᱫᱚ ᱚᱱᱮ ᱥᱤᱸᱜᱟᱹᱲ ᱥᱟᱶᱛᱮ ᱩᱭᱦᱟᱹᱨᱟᱹᱧ ᱪᱮᱫ ᱜᱷᱚᱴᱚᱱᱟ ᱠᱟᱱᱟ ᱠᱚ, ᱡᱚᱛᱚ ᱢᱮᱫᱦᱟ ᱥᱟᱢᱟᱝ ᱨᱮ ᱡᱟᱦᱟᱸ ᱞᱮᱠᱟ᱾ ᱚᱱᱟ ᱫᱚ ᱯᱟᱞᱮᱱ ᱚᱱᱟ ᱯᱟᱹᱨᱥᱤ ᱫᱩᱞᱟᱹᱲ ᱠᱷᱟᱹᱛᱤᱨ ᱜᱮ᱾ ᱱᱚᱝᱠᱟ ᱡᱟᱱᱟᱢ ᱯᱟᱹᱨᱥᱤ, ᱚᱱᱟ ᱫᱚ ᱜᱩᱨᱩ ᱜᱚᱢᱠᱮ ᱜᱮ ᱢᱮᱱ ᱟᱠᱟᱫᱟᱭ, ᱡᱟᱱᱟᱢ ᱟᱭᱳᱭ ᱨᱮᱸᱜᱮᱡ ᱨᱮᱦᱚᱸ ᱩᱱᱤᱜᱮ ᱦᱟᱜ ᱨᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱟᱫᱚ ᱚᱱᱟ ᱫᱚ ᱱᱚᱜᱼᱚᱭ ᱤᱧ ᱫᱚ ᱟᱯᱮ ᱠᱚ ᱩᱱᱟᱹᱜ ᱯᱮ ᱥᱟᱨᱦᱟᱣᱤᱧ ᱠᱟᱱ ᱫᱚ, ᱚᱱᱟ ᱨᱮᱱᱟᱜ ᱠᱩᱲᱟᱹᱭ ᱫᱚ ᱱᱚᱣᱟ ᱜᱤᱧ ᱧᱮᱞ ᱧᱟᱢ ᱮᱫᱟ᱾ ᱱᱚᱣᱟ ᱵᱟᱹᱲᱛᱤ ᱫᱚ ᱱᱟᱦᱟᱜ ᱵᱟᱹᱧ ᱨᱚᱲ ᱫᱟᱲᱮᱭᱟᱜᱼᱟ᱾ ᱟᱨ ᱜᱩᱨᱩ ᱜᱚᱢᱠᱮᱭᱟᱜ ᱚᱠᱟ ᱮᱢ ᱦᱚᱴᱚ ᱠᱟᱜ ᱵᱚᱱᱟᱭ, ᱤᱱᱟᱹ ᱠᱚᱜᱮ ᱵᱚᱱ ᱪᱟᱨᱪᱟ ᱤᱫᱤ ᱢᱟ᱾ ᱟᱹᱰᱤ ᱟᱢᱫᱟᱭ ᱮᱢ ᱦᱚᱴᱚ ᱠᱟᱫᱟ᱾ ᱢᱩᱪᱟᱹᱫ ᱨᱮᱫᱚ ᱤᱧ ᱦᱚᱸᱭ ᱞᱟᱹᱭ ᱟᱹᱫᱤᱧᱟ, "ᱪᱮᱫ ᱠᱚᱢ ᱚᱞ ᱵᱟᱲᱟᱭᱮᱫᱟ? ᱚᱞ ᱢᱮ, ᱚᱞ ᱢᱮ, ᱟᱢᱟᱜ ᱠᱟᱛᱷᱟ ᱚᱞ ᱢᱮ, ᱥᱟᱶᱛᱟ ᱨᱮᱭᱟᱜ ᱠᱟᱛᱷᱟ ᱚᱞ ᱢᱮ, ᱯᱟᱹᱨᱥᱤ ᱨᱮᱭᱟᱜ ᱠᱟᱛᱷᱟ ᱚᱞ ᱢᱮ", ᱚᱱᱠᱟ ᱞᱟᱹᱭ ᱵᱟᱲᱟ ᱦᱚᱴᱚ ᱠᱟᱫᱟᱭ᱾ ᱢᱩᱪᱟᱹᱫ ᱨᱮᱫᱚ ᱟᱭᱟᱜ ᱤᱧ ᱧᱟᱢ ᱠᱮᱫᱟ, ᱟᱭᱟᱜ ᱚᱞ ᱜᱮ᱾ ᱚᱠᱟ ᱫᱚ ᱡᱚᱛᱚ ᱤᱛᱩᱱ ᱟᱥᱲᱟ ᱨᱮᱜᱮ ᱚᱱᱟ ᱫᱚᱯᱮ ᱤᱛᱩᱭᱮᱫ ᱛᱟᱵᱚᱱᱟ᱾ ᱵᱤᱫᱩ ᱪᱟᱸᱫᱟᱱ ᱱᱮᱦᱚᱨ᱾ ᱤᱱᱟᱹ ᱛᱟᱭᱚᱢ ᱢᱩᱪᱟᱹᱫ ᱨᱮᱫᱚ ᱚᱠᱟ ᱯᱟᱹᱨᱥᱤ ᱤᱛᱩᱱ ᱨᱮ ᱟᱞᱮ ᱞᱟᱹᱭᱟᱫ ᱞᱮᱭᱟᱭ, ᱚᱱᱟ ᱫᱚ ᱨᱟᱭᱨᱚᱝᱯᱩᱨ ᱨᱮᱭᱟᱜ ᱯᱟᱞᱚᱵᱚᱱᱤ ᱨᱮ᱾ ᱚᱱᱟ ᱦᱚᱸ ᱚᱞ ᱦᱚᱪᱚ ᱠᱮᱫ ᱞᱮᱭᱟᱭ᱾ ᱢᱮᱱᱫᱟᱭ, ᱱᱚᱣᱟ ᱫᱚ ᱟᱯᱮ ᱤᱧ ᱮᱠᱞᱟ ᱮᱠᱞᱟ ᱱᱮᱦᱚᱨ ᱡᱚᱝ ᱨᱮᱭᱟᱜ ᱥᱮᱨᱮᱧ ᱤᱧ ᱚᱞ ᱞᱮᱫᱟ, ᱚᱱᱟᱜᱮ ᱟᱯᱮᱧ ᱪᱟᱞ ᱦᱚᱴᱚ ᱟᱯᱮ ᱠᱟᱱᱟ᱾ ᱟᱵᱚ ᱟᱭᱳ ᱵᱟᱵᱟᱣᱟᱜ ᱦᱚᱲᱢᱚ ᱠᱷᱚᱱ ᱫᱚ ᱡᱚᱛᱚ ᱜᱮ ᱟᱭᱳ ᱠᱚᱢ ᱢᱮᱱ ᱟᱨ ᱵᱟᱵᱟ ᱠᱚᱢ ᱢᱮᱱ, ᱮᱥᱠᱟᱨ ᱮᱥᱠᱟᱨ ᱜᱮᱵᱚᱱ ᱦᱤᱡᱩᱜ ᱠᱟᱱᱟ᱾ ᱛᱟᱭᱚᱢ ᱫᱟᱨᱟᱢ ᱨᱮ ᱠᱟᱹᱢᱤ ᱛᱟᱞᱟ ᱛᱮᱵᱚᱱ ᱩᱫᱩᱜ ᱮᱫᱟ ᱟᱵᱚᱣᱟᱜ ᱥᱟᱶᱛᱟ ᱟᱨ ᱯᱟᱹᱨᱥᱤ ᱨᱮᱱᱟᱜ ᱮᱱᱮᱢ᱾ ᱟᱫᱚ ᱤᱱᱟᱹ ᱛᱮᱫ ᱢᱟ ᱱᱤᱭᱟᱹ ᱥᱟᱶ ᱛᱮᱜᱮ ᱨᱮᱠᱚᱨᱰ ᱠᱟᱜᱼᱟ ᱯᱮ᱾ ᱚᱱᱟ ᱮᱠᱞᱟ ᱮᱠᱞᱟ ᱱᱮᱦᱚᱨ, ᱚᱱᱟ ᱦᱚᱸᱭ ᱚᱞ ᱦᱚᱪᱚ ᱠᱮᱫ ᱞᱮᱭᱟ᱾ ᱟᱫᱚ ᱤᱱᱟᱹ ᱚᱠᱛᱚ ᱨᱮᱫᱚ ᱚᱱᱟ ᱫᱚ ᱯᱟᱹᱨᱥᱤ ᱤᱛᱩᱱ ᱨᱮᱱᱟᱜ ᱞᱤᱥᱴ ᱨᱮ ᱤᱧ ᱜᱮ ᱢᱚᱱᱤᱴᱟᱨ ᱞᱤᱫᱤᱧᱟᱭ᱾ ᱟᱫᱚ ᱚᱱᱟ ᱤᱧ ᱫᱚ ᱵᱷᱟᱜᱮ ᱴᱷᱤᱠ ᱜᱮ ᱚᱞ ᱵᱟᱲᱟ ᱠᱟᱛᱮᱧ ᱫᱚᱦᱚ ᱠᱮᱫ ᱠᱷᱟᱱ, ᱤᱧ ᱦᱚᱧ ᱧᱮᱞ ᱠᱮᱫᱟ, ᱥᱟᱹᱨᱤ ᱜᱮᱛᱚ, ᱟᱭᱳ ᱦᱚᱲ ᱠᱚ ᱛᱟᱢ ᱟᱨ ᱵᱟᱵᱟ ᱦᱚᱲ ᱠᱚ ᱛᱟᱢ, ᱡᱚᱛᱚ ᱜᱮᱛᱚ ᱮᱠᱞᱟ ᱮᱠᱞᱟ ᱜᱮᱵᱚᱱ ᱦᱤᱡᱩᱜ ᱠᱟᱱᱟ ᱟᱭᱳ ᱦᱚᱲᱢᱚ ᱠᱷᱚᱱ ᱫᱚ, ᱡᱚᱛᱚ ᱜᱮ᱾ ᱛᱟᱭᱚᱢ ᱫᱟᱨᱟᱢ ᱱᱚᱣᱟ ᱡᱟᱱᱟᱢ ᱯᱟᱹᱨᱥᱤ, ᱡᱟᱱᱟᱢ ᱥᱟᱶᱛᱟ ᱞᱟᱹᱜᱤᱫ ᱛᱮᱵᱚᱱ ᱠᱟᱹᱢᱤᱭᱮᱫᱟ᱾ ᱟᱫᱚ ᱡᱚᱛᱚ ᱫᱚ ᱵᱟᱵᱚ ᱠᱟᱹᱢᱤ ᱫᱟᱲᱮᱭᱟᱜ ᱠᱟᱱᱟ᱾ ᱚᱠᱚᱭ ᱠᱚᱵᱚᱱ ᱩᱨᱩᱢ ᱜᱚᱫ ᱟᱠᱟᱫᱟ ᱠᱟᱹᱢᱤ ᱛᱮᱜᱮ ᱦᱩᱭᱩᱜᱼᱟ, ᱩᱱᱠᱩ ᱫᱚ ᱱᱚᱝᱠᱟ ᱤᱧ ᱞᱮᱠᱟ ᱪᱷᱩᱴᱟᱹᱣ ᱟᱠᱟ ᱜᱮ ᱢᱮᱱᱟᱜ ᱯᱮᱭᱟ, ᱧᱮᱞᱮᱫ ᱯᱮᱭᱟ᱾ ᱟᱨ ᱟᱥᱚᱜ ᱟᱹᱧ ᱱᱚᱝᱠᱟ ᱛᱮᱜᱮ ᱟᱵᱚᱣᱟᱜ ᱯᱟᱹᱨᱥᱤ ᱫᱚ ᱟᱨᱦᱚᱸ ᱪᱮᱛᱟᱱ ᱥᱮᱫ ᱵᱚᱱ ᱞᱟᱦᱟᱭᱟ᱾ ᱟᱫᱚ ᱚᱱᱠᱟ ᱱᱚᱣᱟ ᱚᱠᱟ ᱢᱩᱪᱟᱹᱫ ᱟᱡ ᱮᱠᱞᱟ ᱮᱠᱞᱟ ᱱᱮᱦᱚᱨ ᱡᱚᱝ ᱨᱮᱭᱟᱜ ᱥᱮᱨᱮᱧ, ᱚᱱᱟ ᱠᱟᱹᱴᱤᱡ ᱤᱧ ᱞᱟᱹᱭ ᱜᱚᱫ ᱟᱯᱮ ᱠᱟᱱᱟ᱾ ᱮ ᱥᱤᱨᱤᱡᱟᱹᱦᱤ ᱟᱢ, ᱳ ᱟᱝ ᱥᱤᱨᱤᱡᱟᱹᱦᱤ᱾ ᱮ ᱥᱤᱨᱤᱡᱟᱹᱦᱤ ᱟᱢ, ᱳ ᱟᱝ ᱥᱤᱨᱤᱡᱟᱹᱦᱤ᱾ ᱪᱤᱞᱤ ᱪᱚ ᱧᱩᱛᱩᱢᱟᱢ ᱟᱢ, ᱵᱟᱹᱧ ᱵᱟᱰᱟᱭ ᱟᱠᱟᱫ᱾ ᱪᱤᱞᱤ ᱪᱚ ᱧᱩᱛᱩᱢᱟᱢ ᱟᱢ, ᱵᱟᱹᱧ ᱵᱟᱰᱟᱭ ᱟᱠᱟᱫ᱾ ᱚᱠᱚᱭ ᱫᱚ ᱵᱚᱝᱜᱚᱢ ᱠᱚ ᱢᱮᱛᱟᱢ, ᱚᱠᱚᱭ ᱫᱚ ᱵᱟᱨᱟ, ᱚᱠᱚᱭ ᱫᱚ ᱪᱟᱸᱫᱩ ᱠᱚ ᱢᱮᱛᱟᱢ, ᱚᱠᱚᱭ ᱫᱚ ᱫᱷᱚᱨᱢᱚ, ᱚᱠᱚᱭ ᱫᱚ ᱪᱟᱸᱫᱚ ᱠᱚ ᱢᱮᱛᱟᱢ, ᱚᱠᱚᱭ ᱫᱚ ᱫᱷᱚᱨᱢᱚ᱾ ᱫᱩᱜ ᱫᱚᱦᱚ ᱞᱟᱹᱜᱤᱫ ᱟᱢᱜᱮ ᱦᱚᱨᱮᱢ ᱚᱢᱟᱠᱟᱫ᱾ ᱚᱱᱟ ᱢᱮᱱᱛᱮ ᱤᱧ ᱫᱚ ᱟᱢ ᱫᱚ ᱫᱷᱚᱨᱚᱢᱤᱧ ᱢᱮᱛᱟᱢ ᱠᱟᱱ᱾ ᱚᱱᱟ ᱢᱮᱱᱛᱮ ᱤᱧ ᱫᱚ ᱟᱢ ᱫᱚ ᱫᱷᱚᱨᱚᱢᱤᱧ ᱢᱮᱛᱟᱢ ᱠᱟᱱ᱾ ᱟᱢᱟᱜ ᱠᱟᱹᱢᱤ ᱨᱮ ᱤᱧ ᱢᱟ ᱫᱚᱠᱚᱜ ᱜᱤᱧ ᱧᱟᱢᱮᱫ᱾ ᱫᱚᱠᱚᱜ ᱠᱟᱛᱷᱟ ᱫᱚ ᱫᱩᱠ ᱟᱨᱠᱤ, ᱴᱷᱟᱠᱮᱛ ᱮ ᱧᱟᱢ ᱮᱫᱟᱭ᱾ ᱟᱢᱟᱜ ᱠᱟᱹᱢᱤ ᱨᱮ ᱤᱧ ᱢᱟ ᱫᱚᱠᱚᱜ ᱜᱤᱧ ᱧᱟᱢᱮᱫ᱾ ᱦᱟᱱᱛᱮ ᱱᱟᱛᱮ ᱠᱷᱚᱱ ᱵᱟᱹᱭᱨᱤ ᱠᱚ ᱢᱮᱱ ᱫᱟᱨᱟᱢᱤᱧ ᱠᱟᱱ᱾ ᱦᱟᱱᱛᱮ ᱱᱟᱛᱮ ᱠᱷᱚᱱ ᱵᱟᱹᱭᱨᱤ ᱠᱚ ᱧᱮᱞ ᱫᱟᱨᱟᱢᱤᱧ ᱠᱟᱱ᱾ ᱟᱢᱤᱧ ᱱᱮᱦᱚᱨᱟᱢ ᱠᱟᱱ ᱫᱷᱚᱨᱢᱚ ᱫᱮ ᱫᱟᱭᱟᱧ ᱢᱮ᱾ ᱵᱟᱹᱭᱨᱤ ᱠᱚ ᱧᱮᱞ ᱫᱟᱨᱟᱢᱟᱹᱧ ᱢᱮ, ᱠᱟᱹᱢᱤ ᱥᱟᱹᱛ ᱛᱟᱢ ᱢᱟ᱾ ᱵᱟᱹᱭᱨᱤ ᱠᱚ ᱧᱮᱞ ᱫᱟᱨᱟᱢᱟᱹᱧ ᱢᱮ, ᱠᱟᱹᱢᱤ ᱥᱟᱹᱛ ᱛᱟᱢ ᱢᱟ᱾ ᱦᱮᱸ, ᱱᱤᱭᱟᱹ ᱜᱮ ᱛᱟᱦᱮᱸ ᱟᱭᱟᱜ ᱛᱷᱚᱲᱟ ᱱᱮᱦᱚᱨ ᱫᱚ ᱢᱟ ᱡᱚᱦᱟᱨ᱾ ᱥᱟᱱᱟᱢ ᱠᱚ᱾